ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱠᱷᱚᱵᱚᱨ ᱥᱮ ᱡᱟᱦᱟᱸ ᱯᱳᱥᱴᱟᱨ ᱮᱢ ᱦᱩᱭ ᱞᱮᱱᱟ, ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱱᱚᱣᱟ ᱠᱷᱟᱛᱲᱟ ᱨᱮ ᱟᱹᱫᱤᱵᱟᱹᱥᱤ ᱠᱚᱣᱟᱜ ᱢᱤᱫ ᱢᱚᱦᱟ ᱥᱚᱢᱢᱮᱞᱚᱱ ᱦᱩᱭᱩᱜ ᱠᱟᱱᱟ᱾ ᱛᱮᱦᱮᱧ ᱚᱱᱟ ᱨᱮᱭᱟᱜ ᱢᱤᱪᱷᱤᱞ ᱫᱚ ᱚᱞᱨᱮᱰᱤ ᱮᱦᱚᱵ ᱜᱚᱫ ᱟᱠᱟᱱᱟ᱾ ᱱᱚᱛᱮ ᱨᱟᱱᱤᱵᱟᱸᱫᱷ ᱡᱷᱤᱞᱤᱢᱤᱞᱤ ᱨᱳᱰ ᱨᱮᱱᱟᱜ ᱚᱱᱟ ᱥᱟᱭᱤᱰ ᱠᱷᱚᱱ ᱦᱚᱸ ᱢᱤᱪᱷᱤᱞ ᱠᱚ ᱮᱦᱚᱵ ᱠᱟᱫᱟ᱾ ᱚᱱᱟ ᱥᱟᱶ ᱥᱟᱶᱛᱮ ᱱᱚᱣᱟ ᱠᱷᱟᱛᱲᱟ ᱵᱟᱸᱠᱩᱲᱟ ᱨᱳᱰ ᱨᱮᱱᱟᱜ ᱚᱱᱟ ᱥᱟᱭᱤᱰ ᱠᱷᱚᱱ ᱦᱚᱸ ᱦᱟᱱᱛᱮ, ᱡᱟᱦᱟᱸ ᱩᱰᱟᱹᱝ ᱵᱟᱲᱟᱭ ᱧᱟᱢᱚᱜ ᱠᱟᱱᱟ, ᱵᱤᱵᱷᱤᱱᱱᱚ ᱥᱟᱭᱤᱰ ᱠᱷᱚᱱ ᱜᱮ ᱱᱚᱝᱠᱟ ᱟᱹᱰᱤᱜᱟᱱ ᱫᱤᱥᱩᱣᱟᱹ ᱠᱚ ᱦᱮᱡ ᱥᱮᱴᱮᱨ ᱠᱟᱱᱟ ᱱᱚᱣᱟ ᱴᱷᱟᱶ ᱨᱮ᱾ ᱟᱨ ᱱᱚᱣᱟ ᱢᱤᱪᱷᱤᱞ ᱫᱟᱨᱟᱭ ᱛᱮ ᱚᱸᱰᱮ ᱠᱚ ᱥᱮᱴᱮᱨᱚᱜ ᱠᱟᱱᱟ, ᱚᱱᱟ ᱨᱮᱱᱟᱜ ᱪᱤᱛᱟᱹᱨ ᱱᱚᱰᱮ ᱵᱚᱱ ᱧᱮᱞ ᱧᱟᱢ ᱮᱫᱟ᱾ ᱟᱹᱰᱤ ᱟᱭᱢᱟ, ᱟᱹᱰᱤ ᱟᱭᱢᱟ ᱦᱚᱲ ᱠᱚ ᱱᱚᱰᱮ ᱠᱚ ᱥᱮᱴᱮᱨᱚᱜ ᱠᱟᱱᱟ, ᱟᱯᱟᱱ ᱟᱹᱯᱤᱱ ᱡᱟᱹᱛᱤᱭᱟᱹᱨᱤ ᱦᱟᱹᱛᱭᱟᱹᱨ ᱠᱚ ᱟᱛᱮᱫ᱾ ᱥᱟᱶ ᱥᱟᱶᱛᱮ ᱱᱚᱣᱟ ᱟᱠᱚ ᱥᱟᱢᱟᱡᱤᱠ ᱥᱚᱝᱜᱚᱴᱷᱚᱱ ᱨᱮᱱᱟᱜ ᱡᱟᱦᱟᱸ ᱪᱤᱨ ᱠᱟᱱ ᱛᱟᱠᱚᱣᱟ, ᱚᱱᱟ ᱠᱚ ᱪᱤᱨ ᱟᱛᱮᱫ ᱱᱚᱰᱮ ᱠᱚ ᱦᱮᱡ ᱠᱟᱱᱟ, ᱥᱟᱶᱛᱮ ᱱᱚᱝᱠᱟ ᱞᱟᱭᱤᱱ ᱨᱮᱠᱚ ᱛᱟᱲᱟᱢ ᱟᱠᱟᱫᱟ᱾ ᱟᱨ ᱱᱚᱰᱮᱱᱟᱜ ᱡᱟᱦᱟᱸ ᱵᱚᱱ ᱧᱮᱞ ᱧᱟᱢ ᱮᱫᱟ, ᱱᱚᱰᱮ ᱞᱟᱭᱤᱱ ᱠᱚᱦᱚᱸ ᱠᱚ ᱱᱚᱝᱠᱟ ᱠᱚ ᱞᱟᱜᱟᱣ ᱮᱫᱟ, ᱢᱮᱱᱠᱷᱟᱱ ᱱᱚᱰᱮ ᱮᱱᱟᱱ ᱠᱷᱚᱱ ᱯᱩᱨᱟᱹ ᱨᱳᱰ ᱫᱚ ᱮᱥᱮᱫ ᱟᱨ ᱮᱥᱮᱫ ᱜᱮ ᱛᱟᱦᱮᱸ ᱠᱟᱱᱟ᱾ ᱦᱟᱱᱮ ᱮᱱᱟᱱ ᱠᱷᱚᱱ ᱠᱚ ᱛᱟᱲᱟᱢ ᱟᱠᱟᱫ ᱱᱚᱰᱮ ᱟᱹᱫᱤᱵᱟᱹᱥᱤ ᱦᱚᱲ ᱠᱚ, ᱵᱤᱵᱷᱤᱱᱱᱚ ᱥᱟᱢᱟᱡᱤᱠ ᱥᱚᱝᱜᱚᱴᱷᱚᱱ, ᱟᱹᱫᱤᱵᱟᱹᱥᱤ ᱠᱚᱣᱟᱜ ᱵᱤᱵᱷᱤᱱᱱᱚ ᱥᱟᱢᱟᱡᱤᱠ ᱥᱚᱝᱜᱚᱴᱷᱚᱱ ᱱᱚᱣᱟ ᱴᱷᱟᱶ ᱨᱮ ᱥᱮᱴᱮᱨ ᱠᱟᱱᱟ᱾ ᱱᱚᱣᱟ ᱢᱤᱪᱷᱤᱞ ᱠᱚ ᱛᱟᱲᱟᱢ ᱠᱟᱫᱟ᱾ ᱱᱚᱣᱟ ᱫᱚ ᱮᱠᱮᱱ ᱠᱚᱲᱟ ᱜᱤᱫᱽᱨᱟᱹ ᱥᱮ ᱡᱩᱣᱟᱹᱱ ᱩᱢᱮᱨ ᱨᱮᱱ ᱥᱩᱢᱩᱝ ᱫᱚ ᱵᱟᱝ ᱠᱟᱱᱟ, ᱦᱟᱲᱟᱢ ᱵᱩᱲᱦᱤ ᱠᱷᱚᱱ ᱮᱠᱫᱚᱢ ᱛᱤᱨᱞᱟᱹ ᱥᱟᱱᱟᱢ ᱠᱚᱜᱮ ᱱᱚᱣᱟ ᱢᱤᱪᱷᱤᱞ ᱠᱚ ᱛᱟᱲᱟᱢ ᱠᱟᱫᱟ᱾ ᱱᱚᱰᱮ ᱯᱩᱞᱤᱥ ᱯᱨᱚᱥᱟᱥᱚᱱ ᱠᱚᱦᱚᱸ ᱱᱚᱣᱟ ᱢᱤᱪᱷᱤᱞ ᱠᱚ ᱵᱷᱟᱜᱟᱣ ᱨᱮᱱᱟᱜ ᱠᱟᱹᱢᱤ ᱦᱚᱨᱟ ᱨᱮᱠᱚ ᱱᱩᱱᱟᱹᱜ ᱜᱟᱱ ᱥᱟᱹᱨᱫᱤ ᱥᱤᱛᱩᱝ ᱨᱮ ᱱᱩᱱᱟᱹᱜ ᱜᱟᱱ ᱦᱚᱲ ᱟᱨ ᱱᱚᱰᱮ ᱵᱤᱵᱷᱤᱱᱱᱚ ᱮᱨᱤᱭᱟ ᱠᱷᱚᱱ ᱠᱚ ᱦᱮᱡ ᱥᱮᱴᱮᱨ ᱟᱠᱟᱱᱟ᱾ ᱱᱚᱣᱟ ᱫᱚ ᱛᱟᱢᱟᱢ ᱯᱚᱪᱷᱤᱢ ᱵᱟᱝᱞᱟ ᱯᱚᱱᱚᱛ ᱨᱮᱱᱟᱜ ᱵᱤᱵᱷᱤᱱᱱᱚ ᱰᱤᱥᱴᱨᱤᱠᱴ ᱠᱷᱚᱱᱟᱜ ᱱᱚᱰᱮ ᱱᱩᱠᱩ ᱟᱹᱫᱤᱵᱟᱹᱥᱤ ᱜᱟᱛᱟᱠ ᱨᱮᱱ ᱦᱚᱲ ᱟᱯᱱᱟᱨᱟᱜ ᱠᱟᱛᱷᱟ ᱞᱟᱹᱭ ᱥᱚᱫᱚᱨ ᱞᱟᱹᱜᱤᱫ ᱱᱚᱰᱮ ᱠᱷᱟᱛᱲᱟ ᱮᱴᱤᱮᱢ ᱜᱨᱟᱣᱩᱱᱰ ᱨᱮ ᱱᱚᱣᱟ ᱥᱮᱴᱮᱨᱚᱜ ᱠᱟᱱᱟ᱾ ᱱᱚᱰᱮ ᱢᱤᱪᱷᱤᱞ ᱛᱟᱲᱟᱢ ᱪᱤᱛᱟᱹᱨ ᱵᱚᱱ ᱧᱮᱞ ᱧᱟᱢᱮᱫ ᱜᱮᱭᱟ᱾ ᱱᱚᱣᱟ ᱫᱚ ᱱᱤᱛᱚᱜ ᱡᱟᱦᱟᱸ ᱴᱷᱮᱱ ᱠᱷᱚᱱᱟᱜ ᱱᱚᱣᱟ ᱪᱤᱛᱟᱹᱨ ᱦᱟᱛᱟᱣ ᱠᱟᱱᱟ, ᱱᱚᱣᱟ ᱫᱚ ᱠᱷᱟᱛᱲᱟ ᱱᱚᱣᱟ ᱯᱟᱢ ᱢᱳᱲ ᱨᱮᱱᱟᱜ ᱱᱚᱣᱟ ᱪᱤᱛᱟᱹᱨ ᱠᱟᱱᱟ᱾ ᱥᱟᱱᱟᱢ ᱥᱮᱱᱟᱜ ᱜᱟᱹᱰᱤ ᱠᱚ ᱱᱤᱛᱚᱜ ᱮᱠᱟᱞ ᱛᱤᱸᱜᱩ ᱛᱷᱤᱨ ᱩᱛᱟᱹᱨ ᱟᱠᱟᱱᱟ᱾ ᱮᱠᱟᱞ ᱛᱤᱸᱜᱩ ᱛᱷᱤᱨ ᱩᱛᱟᱹᱨ ᱟᱠᱟᱱᱟ᱾ ᱱᱚᱣᱟ ᱴᱷᱟᱶ ᱨᱮᱜᱮ ᱯᱩᱞᱤᱥ ᱯᱨᱚᱥᱟᱥᱚᱱ ᱠᱚ, ᱥᱤᱵᱤᱠ ᱠᱚ ᱱᱚᱣᱟ ᱛᱤᱸᱜᱩ ᱠᱟᱛᱮ ᱱᱚᱰᱮᱱᱟᱜ ᱱᱚᱣᱟ ᱞᱟᱭᱤᱱ ᱠᱚ ᱥᱮ ᱱᱚᱣᱟ ᱢᱤᱪᱷᱤᱞ ᱨᱮᱱᱟᱜ ᱠᱚ ᱵᱟᱜᱟᱣ ᱫᱟᱠᱚ᱾ ᱱᱚᱰᱮ ᱮᱢᱱᱤ ᱡᱟᱦᱟᱸ ᱥᱟᱫᱷᱟᱨᱚᱱ ᱥᱟᱫᱷᱟᱨᱚᱱ ᱯᱟᱵᱽᱞᱤᱠ ᱠᱚ, ᱥᱟᱫᱷᱟᱨᱚᱱ ᱯᱟᱵᱽᱞᱤᱠ ᱠᱚ ᱮᱠᱟᱞ ᱱᱚᱣᱟ ᱡᱟᱭᱜᱟ ᱨᱮ ᱛᱤᱸᱜᱩ ᱠᱟᱛᱮ, ᱦᱟᱱᱮ ᱮᱱᱟᱝ ᱠᱷᱚᱱ ᱱᱚᱰᱮ ᱜᱟᱹᱰᱤ ᱠᱚ, ᱱᱚᱣᱟ ᱯᱟᱢᱯ ᱜᱟᱹᱰᱤ ᱠᱚ ᱛᱤᱸᱜᱩ ᱨᱮᱜᱮ ᱢᱮᱱᱟᱜᱼᱟ᱾ ᱪᱮᱫᱟᱜ ᱥᱮ ᱱᱚᱰᱮ ᱠᱳᱱᱳ ᱜᱟᱹᱰᱤ ᱠᱚ ᱵᱟᱝ ᱠᱨᱚᱥᱚᱜ ᱠᱟᱱᱟ᱾ ᱱᱚᱣᱟ ᱮᱠᱟᱞ ᱢᱤᱪᱷᱤᱞ ᱨᱮᱱᱟᱜ ᱛᱟᱲᱟᱢ ᱡᱟᱦᱟᱸ ᱠᱚ ᱮᱦᱚᱵ ᱟᱠᱟᱫᱟ, ᱱᱚᱣᱟ ᱢᱤᱪᱷᱤᱞ ᱛᱟᱲᱟᱢ ᱠᱷᱟᱹᱛᱤᱨ ᱛᱮ ᱱᱚᱰᱮ ᱠᱳᱱᱳ ᱜᱟᱹᱰᱤ ᱠᱚᱜᱮ ᱵᱟᱝ ᱠᱚ ᱯᱟᱨᱚᱢ ᱦᱚᱪᱚᱭᱮᱫᱟ᱾ ᱮᱱᱛᱮ ᱱᱚᱰᱮ ᱠᱟᱹᱴᱤᱡ ᱯᱷᱟᱸᱠ ᱠᱚ ᱧᱟᱢ ᱠᱟᱛᱮ ᱱᱚᱣᱟ ᱡᱟᱭᱜᱟ ᱨᱮ ᱠᱚ ᱜᱟᱹᱰᱤ ᱠᱤᱪᱷᱩ ᱠᱚ ᱯᱟᱨᱚᱢ ᱦᱚᱪᱚᱭᱮᱫᱟ᱾ ᱟᱨ ᱱᱚᱰᱮᱱᱟᱜ ᱱᱚᱣᱟ ᱪᱤᱛᱟᱹᱨ ᱵᱚᱱ ᱧᱮᱞ ᱧᱟᱢ ᱮᱫᱟ᱾ ᱱᱚᱰᱮ ᱮᱠᱟᱞ ᱱᱚᱰᱮ ᱠᱷᱚᱱ ᱵᱞᱚᱠ ᱠᱟᱛᱮ ᱢᱮᱱᱟᱜᱼᱟ ᱯᱩᱨᱟᱹ ᱱᱚᱣᱟ ᱯᱟᱢᱯ ᱢᱳᱲ᱾ ᱱᱚᱣᱟ ᱢᱤᱪᱷᱤᱞ ᱟᱵᱟᱨ ᱠᱚ ᱛᱟᱲᱟᱢ ᱟᱹᱜᱩᱭᱮᱫᱟ᱾ ᱱᱚᱣᱟ ᱚᱸᱰᱮᱱᱟᱜ ᱢᱤᱫᱴᱟᱝ ᱜᱮᱯ ᱨᱮ ᱱᱚᱰᱮ ᱱᱚᱣᱟ ᱠᱚ ᱠᱤᱪᱷᱩ ᱜᱟᱹᱰᱤ ᱠᱚ ᱯᱟᱨᱚᱢ ᱦᱚᱪᱚᱭᱮᱫᱟ ᱯᱩᱞᱤᱥ ᱯᱨᱚᱥᱟᱥᱚᱱ᱾ ᱟᱨ ᱱᱚᱛᱮ ᱟᱨ ᱦᱚᱲ ᱠᱚ ᱧᱮᱞᱚᱜ ᱠᱟᱱ ᱜᱮᱭᱟ, ᱱᱩᱠᱩ ᱠᱚ ᱛᱟᱲᱟᱢ ᱟᱹᱜᱩᱭᱮᱫ ᱜᱮᱭᱟ ᱱᱚᱣᱟ ᱮᱥᱰᱤ ᱢᱳᱲ ᱚᱱᱟ ᱥᱟᱭᱤᱰ ᱠᱷᱚᱱᱟᱜ᱾ ᱟᱨ ᱯᱨᱚᱪᱩᱨ ᱜᱟᱹᱰᱤ ᱠᱚᱫᱚ ᱮᱠᱟᱞ ᱛᱤᱸᱜᱩ ᱟᱠᱟᱱ ᱜᱮ ᱛᱟᱦᱮᱸᱫ ᱮᱱᱟᱱ ᱠᱷᱚᱱᱟᱜ᱾ ᱟᱨ ᱪᱤᱛᱟᱹᱨ ᱠᱚᱵᱚᱱ ᱧᱮᱞ ᱧᱟᱢ ᱮᱫᱟ᱾ ᱱᱚᱰᱮ ᱮᱠᱟᱞ ᱡᱟᱹᱛᱤᱭᱟᱹᱨᱤ ᱥᱟᱯᱟᱵ ᱠᱚ ᱟᱛᱮᱫ ᱱᱚᱰᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱪᱤᱨ ᱠᱚ ᱟᱛᱮᱫ ᱱᱚᱰᱮ ᱧᱮᱞ ᱧᱟᱢ ᱮᱫᱟ᱾ ᱟᱹᱫᱤᱵᱟᱹᱥᱤ ᱮᱠᱚᱛᱟ ᱢᱚᱧᱪᱚ ᱵᱞᱚᱠ ᱠᱷᱟᱛᱲᱟ ᱡᱮᱞᱟ ᱪᱤᱛᱟᱹᱨ ᱧᱮᱞᱚᱜ ᱠᱟᱱᱟ᱾ ᱱᱚᱰᱮ ᱯᱨᱚᱪᱩᱨ ᱡᱟᱦᱟᱸ ᱞᱮᱠᱟ ᱟᱭᱳ ᱠᱚ, ᱵᱟᱵᱟ ᱠᱚ ᱥᱟᱶ ᱥᱟᱶᱛᱮ ᱛᱤᱨᱞᱟᱹ ᱠᱚᱦᱚᱸ ᱱᱚᱣᱟ ᱴᱷᱟᱶ ᱨᱮ ᱯᱨᱚᱪᱩᱨ ᱠᱚ ᱦᱮᱡ ᱟᱠᱟᱱᱟ᱾ ᱟᱹᱰᱤ ᱟᱭᱢᱟ ᱦᱚᱲ ᱜᱮ ᱱᱚᱣᱟ ᱡᱟᱨᱟᱞ ᱥᱤᱛᱩᱝ ᱛᱟᱞᱟ ᱨᱮᱦᱚᱸ ᱱᱚᱰᱮ ᱱᱚᱣᱟ ᱟᱹᱫᱤᱵᱟᱹᱥᱤ ᱠᱚᱣᱟᱜ ᱢᱚᱦᱟ ᱥᱚᱢᱟᱵᱮᱥ ᱞᱟᱹᱜᱤᱫ ᱛᱮ ᱱᱚᱣᱟ ᱴᱷᱟᱶ ᱨᱮ ᱟᱹᱰᱤᱜᱟᱱ ᱦᱚᱲ, ᱢᱟᱱᱮ, ᱦᱟᱱᱮ ᱮᱱᱟᱱ ᱠᱷᱚᱱ ᱡᱟᱨᱟᱞ ᱥᱤᱛᱩᱝ ᱨᱮ ᱡᱟᱦᱟᱸ ᱞᱮᱠᱟ ᱵᱷᱟᱵᱽᱛᱮ ᱢᱤᱪᱷᱤᱞ ᱛᱟᱲᱟᱢ ᱟᱠᱟᱫᱟᱭ, ᱚᱱᱟ ᱢᱤᱪᱷᱤᱞ ᱨᱮᱱᱟᱜ ᱢᱩᱪᱟᱹᱫ ᱜᱮ ᱵᱟᱹᱱᱩᱜ, ᱵᱟᱝ ᱢᱩᱪᱟᱹᱫᱚᱜ ᱠᱟᱱᱟ ᱞᱟᱹᱭ ᱜᱟᱱᱚᱜᱼᱟ᱾ ᱟᱨ ᱱᱚᱝᱠᱟ ᱜᱮ ᱯᱨᱚᱪᱩᱨ ᱦᱚᱲ ᱱᱚᱣᱟ ᱠᱷᱟᱛᱲᱟ ᱨᱮᱱᱟᱜ ᱡᱟᱦᱟᱸ ᱢᱚᱦᱟ ᱥᱚᱢᱟᱵᱮᱥ, ᱚᱱᱟᱨᱮ ᱱᱚᱝᱠᱟ ᱜᱮ ᱫᱚᱢᱮᱞ ᱫᱚᱢᱮᱞ ᱦᱚᱲ ᱠᱚ ᱱᱚᱣᱟ ᱨᱮᱠᱚ ᱥᱮᱞᱮᱫᱚᱜ ᱠᱟᱱᱟ, ᱱᱚᱝᱠᱟ ᱛᱟᱲᱟᱢ ᱠᱟᱫᱟ ᱠᱚ᱾ ᱚᱱᱟ ᱨᱮᱱᱟᱜ ᱪᱤᱛᱟᱹᱨ ᱠᱚᱜᱮ ᱱᱚᱰᱮ ᱵᱚᱱ ᱧᱮᱞ ᱧᱟᱢ ᱮᱫᱟ᱾ ᱚᱱᱟ ᱯᱚᱥᱪᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱱᱟᱜ ᱠᱷᱟᱛᱲᱟ ᱮᱴᱤᱢ ᱜᱨᱟᱣᱩᱱᱰ ᱨᱮ ᱡᱟᱦᱟᱸ ᱱᱚᱣᱟ ᱟᱹᱫᱤᱵᱟᱹᱥᱤ ᱠᱚᱣᱟᱜ ᱢᱚᱦᱟ ᱥᱚᱢᱟᱵᱮᱥ, ᱡᱟᱦᱟᱸ ᱨᱮᱫᱚ ᱥᱟᱱᱟᱢ ᱞᱮᱠᱟᱱ ᱜᱟᱛᱟᱠ ᱨᱮᱱ ᱫᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱱᱚᱣᱟ ᱥᱚᱢᱟᱵᱮᱥ ᱨᱮᱠᱚ ᱥᱮᱞᱮᱫ ᱟᱠᱟᱱᱟ᱾ ᱮᱠᱟᱞ, ᱮᱠᱟᱞ, ᱡᱟᱦᱟᱸ ᱛᱤᱱᱟᱹᱜ ᱵᱟᱲᱟᱭᱚᱜ ᱠᱟᱱᱟ, ᱥᱟᱱᱛᱟᱲ ᱠᱚᱣᱟᱜ ᱡᱟᱦᱟᱸ ᱥᱚᱝᱜᱚᱴᱷᱚᱱ ᱠᱚ ᱢᱮᱱᱟᱜᱼᱟ, ᱚᱱᱟ ᱥᱟᱶ ᱥᱟᱶᱛᱮ ᱢᱩᱱᱰᱟ ᱥᱮ ᱵᱷᱩᱢᱤᱡᱽ ᱠᱚᱣᱟᱜ, ᱠᱚᱲᱟ ᱥᱚᱢᱟᱡᱽ ᱠᱚᱣᱟᱜ, ᱥᱚᱵᱚᱨ ᱠᱷᱮᱲᱤᱭᱟ ᱥᱚᱢᱟᱡᱽ ᱠᱚᱣᱟᱜ, ᱟᱨ ᱱᱩᱠᱩ ᱠᱚᱦᱚᱸ, ᱢᱟᱱᱮ, ᱢᱤᱫ ᱠᱟᱛᱷᱟ ᱛᱮ ᱞᱟᱹᱭ ᱜᱟᱱᱚᱜᱼᱟ, ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱱᱩᱠᱩ ᱠᱚ ᱥᱟᱱᱟᱢ ᱢᱤᱫ ᱠᱟᱛᱮᱫ ᱱᱚᱰᱮᱱᱟᱜ ᱱᱚᱣᱟ ᱡᱚᱢᱟᱭᱮᱛ ᱦᱩᱭᱩᱜ ᱠᱟᱱᱟ᱾ ᱚᱱᱟ ᱨᱮᱱᱟᱜ ᱪᱤᱛᱟᱹᱨ ᱜᱮ ᱱᱚᱣᱟ ᱤᱭᱩᱴᱤᱭᱩᱵᱽ, ᱥᱟᱹᱨᱤ ᱱᱤᱭᱩᱡᱽ ᱨᱮᱱᱟᱜ ᱤᱭᱩᱴᱤᱭᱩᱵᱽ ᱞᱟᱭᱤᱵᱷ ᱠᱟᱛᱮ ᱱᱚᱣᱟ ᱥᱮᱭᱟᱨ ᱥᱟᱱᱟᱢ ᱠᱚᱴᱷᱮᱱ ᱥᱮᱭᱟᱨ ᱤᱧ ᱢᱮᱛᱟ ᱵᱚᱱᱟ᱾ ᱥᱮᱭᱟᱨ ᱛᱟᱞᱟᱛᱮ ᱥᱟᱱᱟᱢ ᱠᱚ ᱡᱟᱦᱟᱸ ᱛᱮᱠᱚ ᱧᱮᱞ ᱫᱟᱲᱮᱭᱟᱜ ᱢᱟ, ᱚᱱᱟ ᱨᱮᱱᱟᱜ ᱵᱚᱱᱫᱮᱡᱽ ᱛᱟᱵᱚᱱ ᱯᱮ ᱥᱟᱹᱨᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚᱴᱷᱮᱱ ᱱᱚᱣᱟ ᱢᱤᱫᱴᱟᱝ ᱟᱨᱫᱟᱥ ᱛᱟᱦᱮᱱ ᱠᱟᱱᱟ᱾ ᱟᱨᱦᱚᱸ ᱛᱟᱭᱚᱢ ᱫᱟᱨᱟᱢ ᱞᱟᱭᱤᱵᱷ ᱨᱮᱵᱚᱱ ᱦᱤᱡᱩᱜᱼᱟ᱾ ᱟᱨ ᱱᱤᱛ ᱫᱚ ᱦᱟᱸᱜ ᱱᱤᱱᱟᱹᱜ ᱜᱮ᱾ ᱟᱨ ᱛᱟᱭᱚᱢ ᱛᱮ ᱱᱚᱣᱟ ᱞᱟᱭᱤᱵᱷ ᱪᱤᱛᱟᱹᱨ ᱟᱨᱚ ᱥᱟᱱᱟᱢ ᱠᱚ ᱥᱟᱢᱟᱝ ᱨᱮ ᱥᱚᱫᱚᱨ ᱦᱩᱭᱩᱜᱼᱟ᱾ Pipe down ಮಾಡ್ತಾ. Pipe down ಮಾಡ್ತಾ.